ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞᱚᱜ ᱥᱟᱱᱛᱟᱞᱤ ᱴᱤᱯᱥ᱾ ᱛᱚ ᱜᱟᱛᱮ ᱠᱚ, ᱯᱷᱟᱭᱱᱟᱞᱤ ᱥᱟᱱᱛᱟᱞᱤ ᱴᱮᱠᱱᱤᱠᱮᱞ ᱫᱟᱫᱟ, ᱡᱟᱦᱟᱸᱭ ᱫᱚ ᱢᱟᱱᱩᱨᱟᱢ ᱫᱟᱫᱟ, ᱩᱱᱤ ᱟᱡ ᱤᱭᱩᱴᱩᱵ ᱪᱮᱱᱮᱞ ᱨᱮ ᱯᱨᱳᱢᱳᱴ ᱮ ᱥᱴᱟᱨᱴ ᱟᱠᱟᱫᱟᱭ᱾ ᱛᱚ ᱟᱵᱚ ᱡᱷᱚᱛᱚ ᱦᱚᱲ ᱞᱟᱹᱜᱤᱫ ᱜᱮ ᱤᱢᱯᱚᱨᱴᱮᱱᱴ ᱜᱮᱭᱟ, ᱟᱵᱚ ᱡᱷᱚᱛᱚ ᱦᱚᱲ ᱞᱟᱹᱜᱤᱫ ᱜᱮ ᱦᱮᱞᱯᱯᱷᱩᱞᱚᱜᱼᱟ᱾ ᱪᱮᱫᱟᱜ ᱥᱮ ᱮᱢᱱᱤ ᱛᱮ ᱟᱵᱚᱣᱟᱜ ᱴᱮᱠ ᱠᱮᱴᱟᱜᱚᱨᱤ ᱪᱮᱱᱮᱞ ᱦᱩᱭᱩᱜ, ᱵᱞᱚᱜ ᱪᱮᱱᱮᱞ ᱦᱩᱭᱩᱜ, ᱟᱫᱟᱨᱥ ᱠᱮᱴᱟᱜᱚᱨᱤ ᱨᱮᱱᱟᱜ ᱪᱮᱱᱮᱞ ᱦᱩᱭᱩᱜ, ᱟᱵᱚ ᱮᱢᱱᱤ ᱛᱮ ᱵᱟᱝ ᱜᱨᱳ ᱠᱟᱱᱟ᱾ ᱛᱚ ᱤᱱᱟᱹ ᱠᱷᱟᱹᱛᱤᱨ ᱛᱮ ᱢᱤᱫᱴᱤᱝ ᱜᱨᱩᱯ ᱦᱚᱸ ᱛᱮᱭᱟᱨ ᱦᱩᱭ ᱠᱟᱱᱟ, ᱟᱵᱚᱣᱟᱜ ᱡᱟᱦᱟᱸ ᱯᱨᱚᱵᱞᱮᱢ ᱠᱚ ᱦᱩᱭᱩᱜᱼᱟ, ᱚᱱᱟ ᱠᱷᱟᱹᱛᱤᱨ ᱛᱮ ᱢᱤᱫᱴᱤᱝ ᱥᱟᱱᱛᱟᱞᱤ ᱤᱭᱩᱴᱩᱵᱟᱨ ᱠᱚ ᱞᱟᱹᱜᱤᱫ ᱢᱤᱫᱴᱤᱝ ᱜᱨᱩᱯ ᱛᱮᱭᱟᱨ ᱦᱩᱭ ᱠᱟᱱᱟ᱾ ᱱᱚᱰᱮ ᱡᱟᱦᱟᱸᱭ ᱟᱵᱚ ᱱᱤᱛᱚᱜ ᱦᱮᱱᱟᱜ ᱵᱚᱱᱟ ᱚᱞᱨᱮᱰᱤ 50 ᱡᱚᱱ, ᱛᱚ 50 ᱡᱚᱱ ᱱᱚᱰᱮ ᱦᱮᱱᱟᱜ ᱵᱚᱱᱟ᱾ ᱛᱚ ᱟᱵᱚ ᱜᱮ, ᱟᱵᱚ ᱡᱟᱦᱟᱱ ᱠᱮᱴᱟᱜᱚᱨᱤ ᱨᱮᱱᱟᱜ ᱜᱮ ᱵᱷᱤᱰᱤᱭᱳ ᱟᱯᱞᱳᱰ ᱟᱵᱚ, ᱱᱚᱰᱮ ᱟᱵᱚ ᱡᱩᱫᱤ ᱚᱱᱟ ᱠᱮᱴᱟᱜᱚᱨᱤ ᱨᱮᱱᱟᱜ ᱡᱚᱛᱚ ᱦᱚᱲ ᱜᱮ ᱡᱩᱫᱤ ᱪᱮᱱᱮᱞ ᱥᱟᱵᱥᱠᱨᱟᱭᱤᱵ ᱟᱵᱚ, ᱡᱚᱛᱚ ᱦᱚᱲ ᱜᱮ ᱡᱩᱫᱤ ᱣᱟᱪ ᱟᱵᱚ, ᱟᱵᱚ ᱛᱟᱦᱚᱞᱮ ᱢᱤᱫᱴᱤᱝ ᱵᱷᱤᱰᱤᱭᱳ ᱴᱟᱜ ᱢᱤᱫᱴᱤᱝ ᱨᱮᱝᱠ ᱨᱮᱱᱟᱜ ᱢᱤᱫᱴᱤᱝ ᱪᱟᱱᱥ ᱛᱟᱦᱮᱱᱟ᱾ ᱪᱮᱫᱟᱜ ᱥᱮ ᱥᱟᱱᱛᱟᱲᱤ ᱴᱮᱠᱱᱤᱠᱮᱞ ᱡᱟᱦᱟᱸ ᱠᱟᱛᱷᱟ ᱞᱟᱹᱭ ᱠᱟᱫᱟᱭ ᱡᱮ ᱟᱵᱚ ᱥᱟᱢᱱᱮ ᱢᱤᱫᱴᱤᱝ ᱱᱤᱛᱚᱜ ᱤᱧ ᱥᱟᱢᱱᱮ ᱱᱤᱛᱚᱜ ᱵᱷᱤᱰᱤᱭᱳ ᱚᱱᱟ ᱠᱚᱨᱟᱣ ᱮᱫᱟ, ᱚᱱᱟ ᱵᱷᱤᱰᱤᱭᱳ ᱨᱮ ᱟᱯᱮ ᱥᱟᱢᱱᱮ ᱱᱤᱛᱚᱜ ᱚᱰᱤᱭᱮᱱᱥ ᱤᱧᱟᱹᱜ ᱧᱮᱞᱮᱫ ᱛᱤᱧᱟᱹ ᱠᱚ, ᱥᱟᱵ ᱢᱮ 10 ᱡᱚᱱ ᱦᱚᱲ ᱦᱚᱭᱛᱳ ᱧᱮᱞᱮᱫ ᱛᱤᱧᱟᱹ ᱠᱚ, 20 ᱡᱚᱱ ᱦᱚᱭᱛᱳ, 20 ᱦᱚᱲ ᱱᱚᱝᱠᱟ ᱦᱚᱭᱛᱳ ᱧᱮᱞᱮᱫ ᱛᱤᱧᱟᱹ ᱠᱚ᱾ ᱛᱚ ᱚᱰᱤᱭᱮᱱᱥ ᱛᱤᱱᱟᱹᱜ ᱫᱷᱟᱹᱵᱤᱡ ᱧᱮᱞᱮᱫ ᱠᱚ? 1 ᱢᱤᱱᱤᱴ, ᱦᱚᱭᱛᱳ 3 ᱢᱤᱱᱤᱴ ᱨᱮᱱᱟᱜ ᱵᱷᱤᱰᱤᱭᱳ ᱠᱟᱱ ᱛᱟᱦᱮᱱᱟ, ᱚᱰᱤᱭᱮᱱᱥ ᱦᱚᱭᱛᱳ 1 ᱢᱤᱱᱤᱴ ᱜᱮ ᱣᱟᱪ ᱮᱫᱟ ᱠᱚ ᱟᱨ 3 ᱢᱤᱱᱤᱴ ᱫᱚ ᱵᱟᱠᱚ ᱧᱮᱞᱮᱫ ᱠᱚ᱾ ᱛᱚ ᱚᱱᱟ ᱠᱷᱟᱹᱛᱤᱨ ᱛᱮ ᱪᱤᱠᱟᱹᱜ ᱠᱟᱱᱟ? ᱚᱰᱤᱭᱮᱱᱥ ᱨᱤᱴᱮᱱᱥᱚᱱ ᱡᱟᱫᱟᱜ ᱠᱟᱱᱟ, ᱚᱱᱟ ᱠᱷᱟᱹᱛᱤᱨ ᱛᱮ ᱚᱱᱟ ᱵᱷᱤᱰᱤᱭᱳ ᱫᱚ ᱵᱟᱝ ᱨᱮᱝᱠᱚᱜ ᱠᱟᱱᱟ᱾ ᱚᱱᱟ ᱵᱷᱤᱰᱤᱭᱳ ᱫᱚ ᱧᱮᱞ ᱢᱮ, ᱟᱢ ᱢᱤᱫᱴᱤᱝ ᱵᱷᱤᱰᱤᱭᱳ ᱡᱩᱫᱤ ᱯᱩᱨᱟᱹ ᱮᱱᱰ ᱫᱷᱟᱹᱵᱤᱡ ᱮᱢ ᱣᱟᱪᱟ, ᱣᱟᱪ ᱞᱮᱠᱷᱟᱱ ᱪᱤᱠᱟᱹᱜᱼᱟ? ᱚᱱᱟ ᱵᱷᱤᱰᱤᱭᱳ ᱴᱟᱜ ᱢᱟᱱᱮ ᱨᱤᱪ ᱴᱟᱜ ᱵᱟᱲᱟᱜᱼᱟ, ᱚᱱᱟ ᱵᱷᱤᱰᱤᱭᱳ ᱛᱟᱦᱚᱞᱮ ᱟᱨᱚ ᱮᱴᱟᱜ ᱦᱚᱲ ᱴᱷᱮᱱ ᱵᱷᱮᱡᱟ ᱫᱟᱲᱮᱭᱟᱜᱼᱟ᱾ ᱛᱚ ᱤᱭᱩᱴᱩᱵ ᱵᱩᱡᱽ ᱫᱟᱲᱮᱭᱟᱜᱼᱟ ᱡᱮ ᱚᱱᱟ ᱵᱷᱤᱰᱤᱭᱳ ᱨᱮ ᱦᱮᱱᱟᱜᱼᱟ ᱡᱟᱦᱟᱱᱟᱜ, ᱛᱚ ᱚᱱᱟ ᱠᱷᱟᱹᱛᱤᱨ ᱛᱮ ᱚᱱᱟ ᱵᱷᱤᱰᱤᱭᱳ ᱴᱟᱜ ᱮᱴᱟᱜ ᱦᱚᱲ ᱴᱷᱮᱱ ᱵᱷᱮᱡᱟ ᱫᱟᱲᱮᱭᱟᱜᱼᱟ᱾ ᱛᱚ ᱟᱯᱮ ᱪᱤᱠᱟᱹᱭ ᱫᱟᱯᱮ? ᱟᱯᱮ ᱡᱟᱦᱟᱱ ᱵᱷᱤᱰᱤᱭᱳ ᱜᱮ ᱟᱯᱮ ᱥᱟᱵ ᱢᱮ ᱢᱤᱫᱴᱤᱝ ᱞᱟᱭᱤᱠ ᱮᱫ ᱠᱟᱱᱟ ᱯᱮ, ᱢᱤᱫᱴᱤᱝ ᱠᱚᱢᱮᱱᱴ ᱮᱫᱟ ᱯᱮ, ᱠᱤᱝᱵᱟ ᱛᱟᱨᱯᱚᱨᱮ ᱟᱯᱮ ᱦᱚᱭᱛᱳ ᱚᱱᱟ ᱵᱷᱤᱰᱤᱭᱳ ᱴᱟᱜ 1 ᱢᱤᱱᱤᱴ ᱠᱷᱚᱱᱟᱜ 1 ᱢᱤᱱᱤᱴ 10-5 ᱥᱮᱠᱮᱱᱰ ᱱᱚᱝᱠᱟ ᱧᱮᱞᱮᱫᱼᱟ ᱯᱮ, ᱣᱟᱪ ᱮᱫᱟ ᱯᱮ, ᱚᱱᱟ ᱵᱷᱤᱰᱤᱭᱳ ᱯᱷᱩᱞ ᱵᱟᱯᱮ ᱣᱟᱪ ᱮᱫᱟ ᱯᱮ, ᱡᱟᱦᱟᱸᱭᱟᱜ ᱵᱷᱤᱰᱤᱭᱳ, ᱤᱧᱟᱹᱜ ᱵᱷᱤᱰᱤᱭᱳ ᱦᱩᱭᱩᱜ ᱟᱨ ᱟᱯᱮᱭᱟᱜ ᱵᱷᱤᱰᱤᱭᱳ ᱦᱩᱭᱩᱜ, ᱡᱟᱦᱟᱸᱭ ᱜᱮ ᱡᱚᱠᱷᱚᱱ ᱵᱷᱤᱰᱤᱭᱳ ᱧᱮᱞᱟ ᱯᱮ ᱥᱮ, ᱟᱯᱮ ᱡᱚᱠᱷᱚᱱ ᱥᱟᱱᱛᱟᱲᱤ ᱴᱮᱠᱱᱤᱠᱮᱞ ᱫᱟᱫᱟ ᱡᱟᱦᱟᱸ ᱠᱟᱛᱷᱟ ᱞᱟᱹᱭ ᱠᱮᱫᱟᱭ, ᱩᱱᱤ ᱞᱟᱹᱭ ᱠᱮᱫᱟᱭ ᱢᱤᱫᱴᱤᱝ ᱤᱢᱯᱚᱨᱴᱮᱱᱴ ᱠᱟᱛᱷᱟ ᱞᱟᱹᱭ ᱠᱮᱫᱟᱭ ᱡᱮ ᱟᱯᱮ ᱡᱚᱠᱷᱚᱱ ᱵᱷᱤᱰᱤᱭᱳ ᱣᱟᱪ ᱟᱯᱮ ᱥᱮ, ᱚᱱᱟ ᱵᱷᱤᱰᱤᱭᱳ ᱨᱮ ᱡᱟᱦᱟᱸ ᱵᱷᱤᱰᱤᱭᱳ ᱢᱟᱱᱮ ᱤᱧᱟᱹᱜ ᱵᱷᱤᱰᱤᱭᱳ ᱦᱩᱭᱩᱜ, ᱥᱟᱱᱛᱟᱲᱤ ᱴᱮᱠᱱᱤᱠᱮᱞ ᱫᱟᱫᱟᱜ ᱵᱷᱤᱰᱤᱭᱳ ᱦᱩᱭᱩᱜ ᱥᱮ ᱟᱯᱮᱭᱟᱜ ᱵᱷᱤᱰᱤᱭᱳ ᱦᱩᱭᱩᱜ, ᱡᱟᱦᱟᱸᱭᱟᱜ ᱜᱮ ᱵᱷᱤᱰᱤᱭᱳ, ᱵᱞᱚᱜ ᱦᱩᱭᱩᱜ, ᱡᱟᱦᱟᱱ ᱵᱷᱤᱰᱤᱭᱳ ᱜᱮ ᱦᱩᱭᱩᱜ, ᱟᱯᱮ ᱚᱱᱟ ᱵᱷᱤᱰᱤᱭᱳ ᱡᱟᱦᱟᱸᱭ ᱜᱮ ᱡᱚᱠᱷᱚᱱ ᱧᱮᱞᱟ ᱯᱮ ᱥᱮ ᱯᱩᱨᱟᱹ ᱯᱷᱩᱞ ᱣᱟᱪ ᱟᱯᱮ᱾ ᱯᱷᱩᱞ ᱣᱟᱪ ᱞᱮᱠᱷᱟᱱ ᱪᱤᱠᱟᱹᱜᱼᱟ? ᱚᱱᱟ ᱵᱷᱤᱰᱤᱭᱳ ᱨᱮᱱᱟᱜ ᱚᱰᱤᱭᱮᱱᱥ ᱴᱟᱜ ᱥᱮ, ᱢᱟᱱᱮ ᱚᱰᱤᱭᱮᱱᱥ ᱨᱤᱴᱮᱱᱥᱚᱱ ᱥᱮ ᱟᱹᱰᱤ ᱜᱟᱱ ᱛᱟᱦᱮᱱᱟ᱾ ᱪᱮᱫᱟᱜ ᱥᱮ ᱚᱰᱤᱭᱮᱱᱥ ᱨᱤᱴᱮᱱᱥᱚᱱ ᱥᱮ ᱢᱟᱱᱮ ᱯᱩᱨᱟᱹ ᱯᱷᱩᱞ ᱣᱟᱪ ᱞᱮᱠᱷᱟᱱ ᱪᱤᱠᱟᱹᱜᱼᱟ? ᱚᱱᱟ ᱵᱷᱤᱰᱤᱭᱳ ᱤᱭᱩᱴᱩᱵ ᱵᱩᱡᱽ ᱫᱟᱲᱮᱭᱟᱜᱼᱟ ᱡᱮ ᱚᱱᱟ ᱵᱷᱤᱰᱤᱭᱳ ᱨᱮ ᱮᱴᱟᱜ ᱦᱚᱲ ᱴᱷᱮᱱ ᱯᱳᱸᱪᱷᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱚᱱᱟ ᱯᱷᱩᱞ ᱣᱟᱪ ᱟᱯᱮ᱾ ᱛᱚ ᱧᱮᱞ ᱯᱮ, ᱱᱤᱛᱚᱜ ᱟᱡ ᱥᱟᱱᱛᱟᱲᱤ ᱴᱮᱠᱱᱤᱠᱮᱞ ᱫᱚ ᱟᱭᱟᱜ ᱤᱭᱩᱴᱩᱵ ᱪᱮᱱᱮᱞ ᱨᱮ ᱯᱨᱳᱢᱳᱴ ᱮ ᱥᱴᱟᱨᱴ ᱟᱠᱟᱫᱟ᱾ ᱛᱚ ᱚᱱᱟ ᱫᱚ ᱟᱹᱰᱤ ᱟᱵᱚ ᱴᱷᱮᱱ ᱜᱮ ᱟᱹᱰᱤ ᱦᱮᱞᱯᱯᱷᱩᱞᱚᱜᱼᱟ᱾ ᱪᱮᱫᱟᱜ ᱥᱮ ᱮᱢᱱᱤ ᱛᱮ ᱟᱵᱚᱣᱟᱜ ᱴᱮᱠ ᱠᱮᱴᱟᱜᱚᱨᱤ ᱨᱮᱱᱟᱜ ᱪᱮᱱᱮᱞ ᱦᱚᱸ ᱵᱟᱝ ᱜᱨᱳ ᱠᱟᱱᱟ, ᱟᱵᱚᱣᱟᱜ ᱮᱢᱱᱤ ᱛᱮ ᱟᱵᱚᱣᱟᱜ ᱵᱟᱝ ᱜᱨᱳ ᱠᱟᱱᱟ᱾ ᱟᱵᱚ ᱵᱤᱥᱮᱥ ᱠᱟᱛᱮ ᱟᱢ ᱡᱩᱫᱤ ᱤᱭᱩᱴᱩᱵᱽ ᱪᱮᱱᱮᱞ ᱟᱵᱚᱣᱟᱜ ᱥᱟᱱᱛᱟᱞᱤ ᱴᱮᱠᱱᱤᱠᱮᱞ ᱫᱟᱫᱟ ᱵᱟᱫ ᱠᱟᱛᱮᱢ ᱡᱩᱫᱤ ᱧᱮᱞᱟ, ᱟᱨ ᱡᱟᱦᱟᱸᱭ ᱴᱮᱠ ᱠᱮᱴᱟᱜᱚᱨᱤ ᱨᱮᱱᱟᱜ ᱵᱷᱤᱰᱤᱭᱳ ᱞᱤᱭᱮ ᱠᱟᱹᱢᱤ ᱠᱟᱱᱟ ᱵᱚ, ᱟᱵᱚ ᱚᱞᱨᱮᱰᱤ ᱚᱱᱟ ᱪᱮᱱᱮᱞ ᱠᱚᱫᱚ ᱥᱮᱨᱚᱠᱚᱢ ᱵᱟᱝ ᱜᱨᱳ ᱠᱟᱱᱟ, ᱢᱚᱱᱤᱴᱟᱭᱡᱮᱥᱚᱱ ᱮᱠᱷᱚᱱ ᱯᱚᱨᱡᱚᱱᱛᱚ ᱟᱹᱣᱨᱤ ᱚᱱᱚᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱟᱵᱚ ᱮᱠᱢᱟᱛᱨᱚ ᱥᱟᱱᱛᱟᱞᱤ ᱴᱮᱠᱱᱤᱠᱮᱞ ᱫᱟᱫᱟ ᱪᱮᱱᱮᱞ ᱜᱮ ᱜᱨᱳ ᱠᱟᱱᱟ᱾ ᱛᱚ ᱩᱱᱤ ᱟᱭᱟᱜ ᱡᱮ ᱡᱟᱦᱟᱸ ᱴᱟᱨᱢᱥ ᱮᱱᱰ ᱠᱚᱱᱰᱤᱥᱚᱱ ᱫᱚᱦᱚ ᱠᱟᱫᱟᱭ, ᱟᱯᱮᱭᱟᱜ ᱦᱳᱣᱟᱴᱥᱮᱯ ᱨᱮ, ᱢᱟᱱᱮ ᱟᱭᱟᱜ ᱥᱟᱱᱛᱟᱞᱤ ᱴᱮᱠᱱᱤᱠᱮᱞ ᱫᱟᱫᱟ ᱦᱳᱣᱟᱴᱥᱮᱯ ᱱᱚᱢᱵᱚᱨ ᱦᱚᱸ ᱟᱭᱟᱜ ᱦᱟᱸᱰᱮ ᱦᱟᱱᱟ ᱵᱷᱤᱰᱤᱭᱳ ᱨᱮ ᱢᱮᱱᱟᱜᱼᱟ, ᱤᱧᱟᱹᱜ ᱰᱤᱥᱠᱨᱤᱯᱥᱚᱱ ᱵᱚᱠᱥ ᱨᱮᱦᱚᱸᱧ ᱮᱢ ᱠᱟᱫᱟ᱾ ᱟᱯᱮ ᱱᱚᱰᱮ ᱠᱷᱚᱱᱟᱜ ᱟᱯᱮ ᱦᱟᱛᱟᱣ ᱠᱟᱛᱮ ᱟᱯᱮ ᱚᱱᱟ ᱟᱯᱮᱭᱟᱜ, ᱢᱟᱱᱮ ᱟᱯᱮ ᱡᱟᱦᱟᱸ ᱵᱷᱤᱰᱤᱭᱳ ᱛᱮᱭᱟᱨᱟᱯᱮ, ᱡᱟᱦᱟᱸ ᱠᱮᱴᱟᱜᱚᱨᱤ ᱨᱮᱱᱟᱜ ᱦᱩᱭᱩᱜ, ᱟᱯᱮ ᱱᱤᱡᱮᱨᱟᱜ ᱠᱚᱱᱴᱮᱱᱴ ᱡᱮᱱᱚ ᱦᱩᱭᱩᱜ ᱛᱟᱯᱮ ᱢᱟ, ᱱᱤᱡᱮᱨᱟᱜ ᱠᱚᱱᱴᱮᱱᱴ ᱟᱯᱮ ᱡᱮᱱᱚ ᱠᱚᱨᱟᱭᱟᱯᱮ, ᱱᱤᱡᱮᱨᱟᱜ ᱠᱚᱱᱴᱮᱱᱴ 1 ᱢᱤᱱᱤᱴ ᱛᱷᱮᱠᱮ 2 ᱢᱤᱱᱤᱴ ᱨᱮᱱᱟᱜ ᱵᱷᱤᱰᱤᱭᱳ ᱠᱚᱨᱟᱭᱟᱯᱮ᱾ ᱯᱷᱟᱥᱴ ᱨᱮᱫᱚ ᱟᱯᱮ ᱞᱟᱹᱭᱟᱯᱮ ᱡᱮ ᱤᱧ ᱫᱚ ᱩᱢᱩᱠ ᱦᱚᱲ ᱠᱟᱹᱱᱟᱹᱧ, ᱞᱟᱹᱭᱟᱢ ᱟᱢ ᱚᱠᱟ ᱠᱮᱴᱟᱜᱚᱨᱤ ᱨᱮᱱᱟᱜ, ᱟᱢ ᱤᱧᱟᱹᱜ ᱪᱮᱱᱮᱞ ᱥᱟᱵᱥᱠᱨᱟᱭᱤᱵ ᱢᱮ, ᱵᱮᱥ ᱤᱱᱟᱹ ᱠᱚᱢ ᱞᱟᱹᱭᱟ ᱡᱮ ᱵᱮᱥ ᱤᱱᱟᱹ ᱠᱚ ᱞᱟᱹᱭ ᱠᱟᱛᱮ ᱟᱢ ᱚᱱᱟ ᱵᱷᱤᱰᱤᱭᱳᱴᱟ ᱥᱟᱱᱛᱟᱞᱤ ᱴᱮᱠᱱᱤᱠᱮᱞ ᱫᱟᱫᱟ ᱠᱮ, ᱟᱭᱟᱜ ᱦᱳᱣᱟᱴᱥᱮᱯ ᱱᱚᱢᱵᱚᱨ ᱢᱮᱱᱟᱜᱼᱟ, ᱚᱱᱟ ᱦᱳᱣᱟᱴᱥᱮᱯ ᱱᱚᱢᱵᱚᱨ ᱨᱮ ᱵᱷᱮᱡᱟᱭᱟᱯᱮ᱾ ᱛᱚ ᱱᱚᱰᱮ ᱟᱡ ᱟᱨᱚ ᱞᱟᱹᱭ ᱠᱟᱫᱟᱭ ᱡᱮ ᱮᱠ ᱫᱩᱥᱨᱮ ᱠᱮ ᱥᱟᱯᱳᱨᱴ ᱟᱹᱰᱤ ᱡᱚᱨᱩᱨᱤ ᱜᱮᱭᱟ᱾ ᱛᱚ ᱛᱤᱱᱟᱹᱜ ᱤᱧ ᱦᱚᱸ ᱟᱯᱮᱧ ᱞᱟᱹᱭᱟᱯᱮ ᱠᱟᱱᱟ, ᱮᱠ ᱫᱩᱥᱨᱮ ᱥᱟᱯᱳᱨᱴ ᱟᱹᱰᱤ ᱜᱟᱱ ᱡᱚᱨᱩᱨᱤ ᱜᱮᱭᱟ᱾ ᱧᱮᱞ ᱢᱮ, ᱟᱵᱚ ᱡᱩᱫᱤ ᱤᱧ ᱟᱢ ᱡᱩᱫᱤ ᱵᱟᱞᱟᱝ ᱥᱟᱯᱳᱨᱴ ᱢᱮ, ᱛᱟᱦᱚᱞᱮ ᱟᱵᱚ ᱱᱚᱝᱠᱟ ᱠᱟᱛᱮ ᱪᱮᱠᱟ ᱢᱟᱲᱟᱝ ᱥᱮᱫ ᱰᱮᱵᱷᱞᱚᱯᱚᱜᱼᱟ ᱟᱵᱚ? ᱪᱮᱠᱟ ᱤᱧ ᱡᱩᱫᱤ ᱟᱢ ᱵᱟᱞᱟᱝ ᱥᱟᱯᱳᱨᱴ ᱢᱮ, ᱩᱱᱤ ᱵᱷᱤᱰᱤᱭᱳ ᱤᱭᱩᱴᱩᱵᱽ ᱨᱮ ᱵᱷᱤᱰᱤᱭᱳ ᱠᱚᱨᱟᱣ ᱮᱫᱟ, ᱤᱧ ᱩᱱᱤ ᱵᱟᱝ ᱥᱟᱯᱳᱨᱴ, ᱩᱱᱤᱭᱟᱜ ᱵᱷᱤᱰᱤᱭᱳ ᱨᱮ ᱡᱟᱹᱥᱛᱤ ᱣᱟᱪ ᱴᱟᱭᱤᱢ, ᱡᱟᱹᱥᱛᱤ ᱵᱷᱤᱭᱩᱣᱟᱨᱥ ᱠᱚ ᱵᱟᱲᱟᱜ ᱟᱠᱚ, ᱤᱧ ᱩᱱᱤ ᱠᱚ ᱵᱟᱝ ᱥᱟᱯᱳᱨᱴ ᱤᱧ, ᱵᱟᱝ ᱥᱟᱵᱥᱠᱨᱟᱭᱤᱵ ᱮ, ᱱᱚᱝᱠᱟ ᱟᱵᱚᱣᱟᱜ ᱢᱚᱱᱳᱵᱷᱟᱵ᱾ ᱛᱚ ᱤᱧ ᱫᱩᱧ ᱢᱚᱱᱮᱭᱟ, ᱧᱮᱞ ᱢᱮ, ᱡᱚᱛᱚ ᱦᱚᱲ ᱜᱮ ᱥᱟᱯᱳᱨᱴ ᱟᱹᱰᱤ ᱜᱟᱱ ᱡᱚᱨᱩᱨᱤ᱾ ᱛᱚ ᱚᱱᱟ ᱠᱷᱟᱹᱛᱤᱨ ᱛᱤᱧ ᱞᱟᱹᱭᱟᱯᱮ ᱠᱟᱱᱟ, ᱟᱯᱮ ᱡᱟᱦᱟᱸ ᱥᱟᱱᱛᱟᱞᱤ ᱴᱮᱠᱱᱤᱠᱮᱞ ᱫᱟᱫᱟ ᱟᱭᱟᱜ ᱤᱭᱩᱴᱩᱵᱽ ᱪᱮᱱᱮᱞ ᱡᱟᱦᱟᱸ ᱯᱨᱚᱢᱳᱴ ᱮ ᱥᱴᱟᱨᱴ ᱟᱠᱟᱫᱟ, ᱱᱚᱰᱮ ᱟᱯᱮ ᱵᱷᱟᱜᱤ ᱵᱷᱟᱵ ᱛᱮᱜᱮ ᱵᱷᱤᱰᱤᱭᱳ ᱠᱚ ᱟᱯᱞᱳᱰ ᱯᱮ᱾ ᱛᱚ ᱜᱟᱛᱮ ᱠᱚ, ᱟᱫᱚ ᱡᱟᱹᱥᱛᱤ ᱠᱟᱛᱷᱟ ᱵᱟᱝ ᱞᱟᱹᱭ, ᱮᱢᱱᱤ ᱛᱮ ᱤᱧᱟᱹᱜ ᱵᱷᱤᱰᱤᱭᱳ ᱴᱟ ᱞᱚᱢᱵᱟ ᱟᱠᱟᱱ ᱛᱤᱧᱟ᱾ ᱛᱚ ᱧᱟᱯᱟᱢ ᱟᱵᱚ ᱱᱮᱠᱥᱴ ᱵᱷᱤᱰᱤᱭᱳ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾